ᱵᱟᱭ ᱜᱟᱱᱚᱜᱼᱟ? ᱪᱮᱫ ᱦᱚᱸ ᱛᱤᱧ ᱵᱟᱹᱱᱩᱜᱼᱟ, ᱪᱮᱫ ᱦᱚᱸ ᱵᱟᱢ ᱠᱤᱨᱤᱧᱟᱹᱧᱟ᱾ ᱥᱟᱭᱟ ᱦᱚᱸ ᱵᱟᱹᱱᱩᱜᱼᱟ, ᱥᱟᱹᱲᱤ ᱦᱚᱸ ᱵᱟᱹᱱᱩᱜᱼᱟ, ᱡᱟᱹᱠᱤᱴ ᱦᱚᱸ ᱛᱤᱧ ᱵᱟᱹᱪᱩᱜᱼᱟ᱾ ᱮᱱᱠᱷᱟᱱ ᱫᱚ ᱵᱟᱹᱧ ᱪᱟᱞᱟᱜᱼᱟ᱾ ᱟᱨ ᱱᱚᱣᱟ ᱫᱟᱢ ᱫᱚ? ᱱᱤᱭᱟᱹ ᱥᱩᱢᱩᱝ ᱜᱮ ᱢᱮᱱᱟᱜᱼᱟ ᱵᱮᱥᱟᱜ ᱫᱚ, ᱱᱚᱣᱟ ᱡᱟᱦᱟᱸ ᱥᱮᱫ ᱱᱤᱭᱟᱹ ᱜᱮ ᱥᱮᱱᱚᱜ᱾ ᱟᱢ ᱢᱟ ᱩᱱᱟᱹᱜ ᱰᱷᱮᱨ ᱥᱟᱹᱲᱤ ᱠᱤᱨᱤᱧᱟᱫ ᱢᱮᱭᱟ ᱯᱚᱨᱮ ᱯᱚᱨᱮ, ᱟᱨ ᱚᱱᱟ ᱩᱱᱟᱹᱜ ᱵᱮᱥ ᱵᱮᱥᱟᱜ ᱠᱚᱢᱟ ᱡᱚᱛᱚᱢ ᱠᱷᱟᱱᱛᱟ ᱪᱟᱵᱟ ᱠᱮᱫᱟ᱾ ᱚᱠᱟᱨᱤᱧ ᱠᱷᱟᱱᱛᱟ ᱪᱟᱵᱟ ᱟᱠᱟᱫᱼᱟ? ᱠᱷᱟᱱᱛᱟ ᱜᱮ ᱵᱟᱹᱧ ᱠᱷᱟᱱᱛᱟ ᱟᱠᱟᱫᱼᱟ᱾ ᱱᱚᱜᱼᱚᱭ ᱧᱮᱞ ᱢᱮ, ᱱᱚᱜᱼᱚᱭ ᱥᱟᱹᱲᱤ ᱛᱤᱧ, ᱱᱚᱜᱼᱚᱭ ᱡᱟᱹᱥᱛᱤ ᱥᱟᱭᱟ, ᱱᱚᱜᱼᱚᱭ ᱡᱟᱹᱥᱛᱤ, ᱤᱱᱟᱹᱜ ᱜᱮᱭᱟ ᱛᱤᱧ᱾ ᱟᱫᱚ ᱟᱹᱰᱤ ᱡᱷᱟᱢᱮᱞᱟ ᱜᱤᱧ ᱵᱩᱡᱷᱟᱹᱣᱟ ᱫᱟᱠᱟ ᱩᱛᱩ ᱤᱥᱤᱱ ᱤᱥᱤᱱ ᱛᱮ᱾ ᱞᱟᱸᱜᱟ ᱪᱟᱵᱟ, ᱠᱟᱹᱢᱤ ᱛᱮ ᱥᱩᱫᱷᱩ ᱠᱟᱹᱢᱤ ᱜᱮ ᱵᱟᱭ ᱪᱟᱵᱟᱜᱼᱟ᱾ ᱦᱮᱡ ᱞᱮᱱᱠᱷᱟᱱ ᱦᱟᱸᱜ ᱟᱨ ᱠᱟᱸᱭ ᱠᱟᱸᱭ ᱨᱟᱹᱜᱤᱜᱼᱟ᱾ 12 ᱵᱟᱡᱟᱜᱼᱟ, ᱠᱩᱲᱤ ᱥᱟᱞᱟᱜ ᱟᱯᱱᱟᱨ ᱦᱚᱸ ᱵᱟᱢ ᱠᱟᱹᱢᱤ ᱫᱟᱲᱮᱭᱟᱜᱼᱟ᱾ ᱟᱨ ᱵᱟᱨᱥᱤᱧ ᱜᱟᱱ ᱠᱟᱹᱢᱤ ᱪᱟᱞᱟᱜ ᱠᱟᱱᱟ, ᱡᱟᱦᱟᱱᱟᱜ ᱮᱢ ᱢᱮᱛᱟᱭᱟ, ᱟᱡ ᱜᱮ ᱠᱷᱟᱹᱞᱤ ᱨᱟᱹᱜᱤᱜᱼᱟ᱾ ᱚᱠᱟᱢ ᱪᱟᱞᱟᱜ ᱞᱟᱹᱜᱤᱫ? ᱟᱹᱰᱤᱢ ᱦᱚᱨᱚᱜ ᱵᱟᱸᱫᱮᱭᱮᱱ ᱫᱚ᱾ ᱪᱮᱫ ᱦᱚᱸ ᱪᱤᱠᱟᱹᱭᱮᱱ ᱛᱮ? ᱵᱟ, ᱠᱩᱞᱤ ᱦᱚᱸ ᱵᱟᱭ ᱫᱚᱨᱠᱟᱨᱚᱜ ᱠᱟᱱᱟ ᱥᱮ ᱪᱮᱫ ᱞᱮᱠᱟ? ᱪᱮᱫ ᱩᱱᱟᱹᱜ ᱠᱩᱞᱤ ᱨᱮᱭᱟᱜ ᱞᱟᱹᱠᱛᱤ ᱛᱟᱢ ᱢᱮᱱᱟᱜᱼᱟ? ᱟᱢ ᱢᱟ ᱡᱟᱦᱟᱸ ᱛᱤᱱ ᱨᱮᱜᱮ ᱡᱟᱦᱟᱸ ᱥᱮᱫ ᱜᱮᱢ ᱢᱚᱱᱮ ᱠᱮᱭᱟ, ᱚᱱᱛᱮ ᱜᱮᱢ ᱪᱟᱞᱟᱜᱼᱟ᱾ ᱯᱩᱭᱥᱟᱹ ᱛᱤᱱᱟᱹᱜ ᱜᱟᱱᱮᱢ ᱧᱟᱢ ᱜᱚᱫ ᱠᱮᱭᱟ ᱥᱮ ᱵᱟᱝᱟ? ᱯᱩᱭᱥᱟᱹ ᱠᱷᱚᱨᱪᱟ ᱟᱨ ᱠᱷᱚᱨᱪᱟ᱾ ᱪᱮᱫ ᱞᱮᱠᱟ ᱛᱟᱞᱟᱝ ᱱᱚᱣᱟ ᱠᱷᱚᱨᱪᱟ ᱠᱚ ᱪᱟᱞᱟᱜ ᱠᱟᱱᱟ, ᱚᱱᱟ ᱛᱷᱚᱲᱤᱢ ᱴᱷᱤᱠᱟᱹᱭᱮᱫᱼᱟ᱾ ᱴᱷᱤᱠᱟᱹᱭᱮᱫ ᱜᱮᱭᱟᱢ, ᱵᱷᱟᱲᱟ ᱚᱲᱟᱜ ᱨᱮᱞᱟᱝ ᱛᱟᱦᱮᱱ ᱠᱟᱱᱟ᱾ ᱮᱱ ᱨᱮᱦᱚᱸ ᱟᱢ ᱫᱚ ᱥᱚᱯᱛᱟ ᱯᱤᱪᱷᱤ ᱥᱳᱢᱵᱟᱨ ᱮᱢ ᱯᱟᱜᱟᱨᱚᱜ ᱠᱟᱱᱟ, ᱨᱚᱵᱤᱵᱟᱨ ᱠᱷᱟᱱ ᱜᱮ ᱦᱟᱴ ᱜᱮ ᱟᱢ᱾ ᱡᱟᱦᱟᱱᱟᱜ ᱠᱤᱨᱤᱧ ᱥᱟᱱᱟᱢ ᱠᱟᱱᱟ, ᱚᱱᱟ ᱜᱮᱢ ᱠᱤᱨᱤᱧᱟ᱾ ᱵᱟᱠᱷᱟᱱ ᱛᱮᱦᱮᱧ ᱫᱚ ᱵᱟᱭ ᱜᱟᱱᱚᱜᱼᱟ᱾ ᱪᱮᱫ ᱞᱟᱹᱜᱤᱫ ᱵᱟᱹᱧ ᱪᱟᱞᱟᱜᱼᱟ? ᱧᱮᱞ ᱢᱮ, ᱯᱩᱭᱥᱟᱹ ᱠᱚ ᱛᱟᱞᱟᱝ ᱩᱱᱟᱹᱜ ᱵᱟᱹᱱᱩᱜᱼᱟ, ᱟᱨ ᱵᱷᱟᱲᱟ ᱦᱚᱸ ᱱᱤᱭᱟᱹ ᱢᱟᱹᱦᱱᱟᱹ ᱨᱮᱭᱟᱜ ᱵᱟᱞᱟᱝ ᱮᱢᱟ᱾ ᱵᱟᱭ ᱜᱟᱱᱚᱜᱼᱟ᱾ ᱪᱮᱫ ᱦᱚᱸ ᱛᱤᱧ ᱵᱟᱹᱱᱩᱜᱼᱟ, ᱪᱮᱫ ᱦᱚᱸ ᱵᱟᱢ ᱠᱤᱨᱤᱧᱟᱹᱧᱟ᱾ ᱥᱟᱭᱟ ᱦᱚᱸ ᱵᱟᱹᱱᱩᱜᱼᱟ, ᱥᱟᱹᱲᱤ ᱦᱚᱸ ᱵᱟᱹᱱᱩᱜᱼᱟ, ᱡᱟᱹᱠᱤᱴ ᱦᱚᱸ ᱛᱤᱧ ᱵᱟᱹᱪᱩᱜᱼᱟ᱾ ᱮᱱᱠᱷᱟᱱ ᱫᱚ ᱵᱟᱹᱧ ᱪᱟᱞᱟᱜᱼᱟ᱾ ᱟᱨ ᱱᱚᱣᱟ ᱫᱟᱢ ᱫᱚ? ᱱᱤᱭᱟᱹ ᱥᱩᱢᱩᱝ ᱜᱮ ᱢᱮᱱᱟᱜᱼᱟ ᱵᱮᱥᱟᱜ ᱫᱚ, ᱱᱚᱣᱟ ᱡᱟᱦᱟᱸ ᱥᱮᱫ ᱱᱤᱭᱟᱹ ᱜᱮ ᱥᱮᱱᱚᱜ᱾ ᱟᱢ ᱢᱟ ᱩᱱᱟᱹᱜ ᱰᱷᱮᱨ ᱥᱟᱹᱲᱤ ᱠᱤᱨᱤᱧᱟᱫ ᱢᱮᱭᱟ ᱯᱚᱨᱮ ᱯᱚᱨᱮ, ᱟᱨ ᱚᱱᱟ ᱩᱱᱟᱹᱜ ᱵᱮᱥ ᱵᱮᱥᱟᱜ ᱠᱚᱢᱟ ᱡᱚᱛᱚᱢ ᱠᱷᱟᱱᱛᱟ ᱪᱟᱵᱟ ᱠᱮᱫᱟ᱾ ᱚᱠᱟᱨᱤᱧ ᱠᱷᱟᱱᱛᱟ ᱪᱟᱵᱟ ᱟᱠᱟᱫᱼᱟ? ᱠᱷᱟᱱᱛᱟ ᱜᱮ ᱵᱟᱹᱧ ᱠᱷᱟᱱᱛᱟ ᱟᱠᱟᱫᱼᱟ᱾ ᱱᱚᱜᱼᱚᱭ ᱧᱮᱞ ᱢᱮ, ᱱᱚᱜᱼᱚᱭ ᱥᱟᱹᱲᱤ ᱛᱤᱧ, ᱱᱚᱜᱼᱚᱭ ᱡᱟᱹᱥᱛᱤ ᱥᱟᱭᱟ, ᱱᱚᱜᱼᱚᱭ ᱡᱟᱹᱥᱛᱤ, ᱤᱱᱟᱹᱜ ᱜᱮ ᱟᱨᱠᱤ᱾ ᱟᱫᱚ ᱚᱱᱟ ᱢᱟ ᱦᱳᱭ ᱜᱮ, ᱟᱫᱚ ᱱᱤᱛᱚᱜ ᱫᱚ ᱧᱮᱞᱮᱫᱼᱟ ᱪᱮ ᱵᱷᱟᱫᱚᱨ ᱵᱚᱸᱜᱟ ᱥᱮᱴᱮᱨᱚᱜ ᱠᱟᱱᱟ ᱟᱨ ᱠᱟᱹᱢᱤ ᱠᱚᱦᱚᱸ ᱩᱱᱟᱹᱜ ᱵᱟᱝ, ᱟᱨ ᱫᱤᱱᱮ ᱡᱟᱹᱯᱩᱫᱮᱜᱼᱟ᱾ ᱤᱧ ᱢᱟ ᱠᱟᱹᱢᱤ ᱦᱚᱸ ᱵᱟᱹᱧ ᱠᱟᱹᱢᱤ ᱠᱟᱱᱟ ᱟᱨ ᱟᱢᱟᱜ ᱠᱟᱹᱢᱤ ᱛᱮᱜᱮ ᱡᱟᱦᱟᱸ ᱞᱟᱝ ᱯᱩᱭᱥᱟᱹ ᱴᱟᱠᱟᱜ ᱠᱟᱱᱟ᱾ ᱟᱨ ᱱᱤᱭᱟᱹ ᱠᱚᱜᱮ ᱡᱩᱫᱤ ᱟᱢ ᱚᱱᱟ ᱥᱟᱭᱟ ᱥᱟᱹᱲᱤ ᱠᱤᱨᱤᱧ ᱨᱮᱜᱮᱢ ᱪᱟᱵᱟᱭᱟ, ᱮᱱᱠᱷᱟᱱ ᱪᱟᱣᱞᱮ ᱦᱚᱸ ᱛᱟᱞᱟᱝ ᱵᱟᱹᱱᱩᱜᱼᱟ, ᱪᱟᱣᱞᱮ ᱪᱮᱫ ᱛᱮᱞᱟᱝ ᱠᱤᱨᱤᱧᱟ? ᱤᱧᱤᱧ ᱠᱟᱢᱟᱭᱮᱜᱼᱟ, ᱤᱧ ᱠᱟᱢᱟᱣ ᱡᱚᱝ ᱠᱟᱱᱟ, ᱟᱢ ᱯᱮ ᱪᱟᱸᱫᱚ ᱫᱷᱟᱹᱨᱤᱡ ᱮᱢ ᱜᱤᱛᱤᱡ ᱫᱩᱲᱩᱵ ᱛᱮᱜᱮᱢ ᱴᱷᱤᱠᱚᱜ ᱠᱟᱱᱟ, ᱪᱮᱫ ᱮᱢ ᱠᱟᱹᱢᱤ ᱠᱟᱱᱟ? ᱤᱧᱤᱧ ᱟᱹᱥᱩᱞᱮᱫ ᱢᱮᱭᱟ᱾ ᱠᱟᱛᱷᱟ ᱜᱮ ᱵᱟᱢ ᱵᱩᱡᱷᱟᱹᱜ ᱠᱟᱱᱟ ᱪᱮ? ᱵᱩᱡᱷᱟᱹᱜ ᱠᱟᱱᱟ? ᱪᱤᱠᱟ ᱵᱟᱹᱧ ᱵᱩᱡᱷᱟᱹᱜ ᱠᱟᱱᱟ? ᱠᱷᱩᱵ ᱠᱷᱟᱨᱟᱯ ᱜᱮᱢ ᱵᱩᱡᱷᱟᱹᱣᱟ᱾ ᱤᱧ ᱩᱱᱟᱹᱜ ᱫᱤᱱᱤᱧ ᱠᱟᱢᱟᱣ ᱟᱹᱜᱩ ᱠᱮᱜᱼᱟ, ᱠᱟᱹᱢᱤ ᱠᱮᱜᱼᱟᱹᱧ, ᱩᱱ ᱡᱚᱦᱚᱜ ᱫᱚ ᱡᱚᱛᱚᱣᱟᱜ ᱤᱧ ᱠᱩᱲᱟᱹᱣᱟᱫ ᱢᱮᱭᱟ, ᱮᱢᱟᱱᱟᱜ ᱢᱮᱭᱟ, ᱟᱨ ᱡᱚᱢ ᱧᱩ ᱦᱚᱸ ᱡᱚᱛᱚᱣᱟᱜ ᱠᱩᱲᱟᱹᱣ ᱠᱮᱜᱼᱟᱹᱧ᱾ ᱟᱫᱚ ᱪᱟᱣᱞᱮ ᱠᱤᱨᱤᱧ ᱵᱟᱠᱷᱨᱟ, ᱵᱷᱟᱲᱟ ᱚᱲᱟᱜ ᱮᱢ ᱵᱟᱠᱷᱨᱟ ᱦᱚᱸᱛᱚ ᱟᱢᱟᱜ ᱛᱟᱢ ᱢᱟ ᱯᱩᱭᱥᱟᱹ ᱜᱮ ᱛᱟᱢ ᱵᱟᱭ ᱦᱩᱭᱩᱜ ᱠᱟᱱᱟ᱾ ᱟᱨ ᱱᱤᱛᱚᱜ ᱫᱚ ᱚᱠᱚᱭ ᱮᱢᱮᱜᱼᱟ? ᱮᱢᱮᱜᱼᱟ ᱟᱢ ᱟᱹᱰᱤ ᱠᱚᱥᱴᱚ ᱠᱟᱛᱮ᱾ ᱟᱨ ᱡᱟᱦᱟᱸ ᱛᱤᱱᱟᱹᱜ ᱯᱩᱭᱥᱟᱹ ᱟᱹᱜᱩᱭᱮᱜᱼᱟ ᱡᱚᱛᱚ ᱥᱟᱭᱟ ᱥᱟᱹᱲᱤ ᱠᱤᱨᱤᱧ ᱨᱮᱜᱮᱢ ᱪᱟᱵᱟᱭᱮᱫᱟ᱾ ᱥᱟᱭᱟ ᱥᱟᱹᱲᱤ ᱫᱚᱧ ᱠᱤᱨᱤᱧ ᱡᱚᱝ ᱜᱮᱭᱟ, ᱵᱟᱢ ᱢᱟᱱᱟ ᱫᱟᱲᱮᱭᱟᱹᱧᱟ ᱤᱧᱟᱹᱜ ᱠᱟᱢᱟᱣ ᱛᱮ᱾ ᱨᱟᱹᱜᱤ ᱜᱮᱢ ᱵᱩᱡᱷᱟᱹᱣᱟ᱾ ᱨᱟᱹᱜᱤᱜ ᱠᱟᱱᱟᱢ? ᱪᱮᱫ ᱮᱢ ᱨᱟᱹᱜᱤᱜ ᱠᱟᱱᱟ? ᱤᱧᱤᱧ ᱠᱟᱢᱟᱣ ᱜᱮᱭᱟ, ᱟᱢ ᱫᱩᱲᱩᱵ ᱠᱚᱜ ᱠᱟᱱᱟ᱾ ᱪᱮᱫ ᱮᱢ ᱠᱟᱹᱢᱤ ᱠᱟᱱᱟ? ᱛᱟᱦᱮᱱ ᱢᱮ ᱟᱢ ᱮᱠᱞᱟ ᱜᱮ᱾ ᱛᱟᱦᱮᱱ ᱢᱮ ᱟᱢ ᱮᱠᱞᱟ ᱜᱮ, ᱤᱧ ᱩᱴᱷᱟᱹᱜᱼᱟ᱾ ᱫᱤᱥᱚᱢᱤᱧ ᱪᱟᱞᱟᱜᱼᱟ, ᱫᱤᱥᱚᱢ ᱥᱮᱫ ᱤᱧ ᱛᱟᱦᱮᱱᱟ ᱵᱟᱥ᱾ ᱱᱤᱭᱟᱹ ᱵᱟᱨ ᱫᱚ ᱵᱟᱠᱷᱟᱱ ᱟᱞᱚᱢ ᱪᱟᱞᱟᱜᱼᱟ᱾ ᱵᱟᱭ ᱜᱟᱱᱚᱜᱼᱟ? ᱪᱮᱫ ᱞᱟᱹᱜᱤᱫ ᱵᱟᱹᱧ ᱪᱟᱞᱟᱜᱼᱟ? ᱦᱮᱸ? ᱪᱮᱫ ᱞᱟᱹᱜᱤᱫ ᱵᱟᱹᱧ ᱪᱟᱞᱟᱜᱼᱟ? ᱪᱮᱫ ᱞᱟᱹᱜᱤᱫ ᱵᱟᱹᱧ ᱪᱟᱞᱟᱜᱼᱟ? ᱞᱟᱹᱭ ᱢᱮᱥᱮ, ᱪᱮᱫ ᱞᱟᱹᱜᱤᱫ ᱵᱟᱹᱧ ᱪᱟᱞᱟᱜᱼᱟ? ᱤᱧ ᱠᱟᱢᱟᱣᱮᱫᱼᱟ, ᱪᱤᱠᱟ ᱵᱟᱹᱧ ᱪᱟᱞᱟᱜᱼᱟ? ᱤᱧ ᱫᱚ ᱟᱞᱚᱢ ᱢᱮᱱ ᱵᱟᱲᱟ ᱟᱹᱧᱟ, ᱢᱟᱱᱟ ᱦᱚᱸ ᱟᱞᱚᱢ ᱢᱟᱱᱟᱧᱟ᱾ ᱵᱩᱡᱷᱟᱹᱣ ᱠᱮᱜᱼᱟ? ᱠᱩᱲᱤ ᱦᱚᱯᱚᱱ ᱠᱟᱱᱟᱢ, ᱢᱤᱫ ᱵᱟᱨ ᱠᱟᱛᱷᱟᱧ ᱢᱮᱱᱮᱜᱼᱟ᱾ ᱟᱫᱚ ᱪᱮᱫ ᱟᱢ ᱡᱟᱶᱟᱭ ᱞᱮᱠᱟ ᱟᱢ ᱫᱚ ᱵᱟᱢ ᱢᱚᱱᱮᱭᱤᱧ ᱠᱟᱱᱟ? ᱤᱧ ᱵᱟᱝ ᱨᱟᱠᱟᱵ ᱞᱟᱹᱜᱤᱫ ᱱᱟᱝ ᱠᱩᱥᱤᱢ ᱵᱩᱡᱷᱟᱹᱣᱟ ᱥᱮ ᱪᱮᱫ ᱞᱮᱠᱟ? ᱵᱟᱝ ᱜᱮ᱾ ᱵᱟᱝ ᱜᱮ᱾ ᱦᱳᱭ, ᱪᱟᱞᱟᱜ ᱢᱮ ᱛᱚ᱾ ᱟᱢ ᱡᱟᱦᱟᱸ ᱥᱮᱫ ᱛᱟᱢ ᱢᱚᱱᱮ ᱢᱮᱱᱟᱜᱼᱟ, ᱚᱱᱛᱮ ᱜᱮ ᱪᱟᱞᱟᱜ ᱢᱮ᱾ ᱢᱤᱫ ᱢᱚᱦᱰᱟ ᱪᱟᱞᱟᱜ ᱢᱮ, ᱡᱟᱦᱟᱸ ᱨᱮᱜᱮᱢ ᱛᱟᱦᱮᱱ, ᱡᱟᱦᱟᱸ ᱛᱤ ᱨᱮᱜᱮᱢ ᱦᱤᱡᱩᱜ, ᱤᱧ ᱫᱚ ᱪᱮᱫ ᱦᱚᱸ ᱵᱟᱹᱧ ᱢᱮᱱᱟ᱾ ᱟᱢ ᱠᱩᱥᱤ, ᱟᱢᱮᱢ ᱠᱟᱢᱟᱣᱮᱫ, ᱟᱢᱮᱢ ᱵᱟᱲᱟᱭᱟ᱾ ᱪᱮᱫ ᱮᱢ ᱠᱤᱨᱤᱧᱮᱜᱼᱟ, ᱪᱮᱫ ᱫᱚ ᱵᱟᱝ, ᱚᱱᱟ ᱫᱚ ᱟᱢᱮᱢ ᱵᱟᱲᱟᱭᱟ᱾ ᱤᱧ ᱫᱚ ᱢᱤᱫᱴᱮᱱ ᱱᱚᱰᱮ ᱟᱨ ᱦᱮᱡ ᱦᱚᱸ ᱟᱞᱚᱢ ᱦᱮᱡ ᱵᱟᱲᱟᱜᱼᱟ᱾ ᱪᱮᱠᱟ ᱵᱟᱹᱧ ᱦᱤᱡᱩᱜᱼᱟ? ᱪᱮᱠᱟ ᱵᱟᱹᱧ ᱦᱤᱡᱩᱜᱼᱟ? ᱟᱢ ᱟᱞᱚᱢ ᱨᱟᱹᱜᱤ ᱦᱚᱪᱚᱧ, ᱞᱟᱹᱭᱟᱢ ᱠᱟᱱᱟ᱾ ᱟᱢ ᱛᱟᱦᱮᱱ ᱢᱮ ᱱᱚᱰᱮ, ᱤᱧ ᱱᱚᱰᱮ ᱠᱷᱚᱱᱤᱧ ᱧᱤᱨ ᱠᱟᱱᱟ᱾ ᱚᱠᱟ ᱟᱞᱚᱢ ᱪᱟᱞᱟᱜᱼᱟ᱾ ᱦᱟᱲᱟᱢ ᱵᱩᱲᱦᱤ ᱠᱟᱛᱷᱟ᱾ ᱦᱳᱭ, ᱟᱢ ᱥᱟᱞᱟᱜ ᱛᱟᱦᱮᱸ ᱠᱟᱛᱮ ᱤᱧᱟᱹᱜ ᱠᱩᱥᱤ ᱜᱮ ᱵᱟᱹᱧ ᱵᱩᱡᱷᱟᱹᱣ ᱞᱮᱫᱟ᱾ ᱨᱚᱲᱮᱫ ᱤᱧ ᱪᱟᱞᱟᱜ ᱠᱟᱹᱱᱟᱹᱧ, ᱵᱟᱹᱧ ᱨᱚᱲᱮᱫ ᱤᱧ ᱪᱟᱞᱟᱜ ᱠᱟᱱᱟ᱾ ᱛᱟᱦᱞᱮ ᱴᱷᱤᱠ ᱜᱮᱭᱟ, ᱨᱚᱲ ᱠᱮᱜ ᱟᱹᱧ, ᱱᱮᱭᱟᱣ ᱨᱚᱯᱚᱲ ᱱᱟᱞᱟᱝ᱾ ᱟᱪᱪᱷᱟ, ᱩᱱᱟᱹᱜ ᱫᱤᱱ ᱞᱟᱝ ᱛᱟᱦᱮᱸ ᱠᱟᱱᱟ, ᱟᱨ ᱢᱤᱫ ᱫᱤᱱ ᱠᱟᱹᱴᱤᱡ ᱤᱧ ᱜᱟᱞ ᱟᱠᱟᱫ ᱢᱮᱭᱟ᱾ ᱟᱨ ᱟᱢ ᱫᱚ ᱵᱟᱨᱥᱤᱧ ᱜᱟᱱᱮᱢ ᱠᱟᱹᱢᱤ ᱜᱚᱫ ᱠᱮᱜᱼᱟ, ᱟᱨ ᱟᱢᱟᱜ ᱯᱩᱭᱥᱟᱹ ᱠᱷᱚᱨᱪᱟ ᱡᱚᱠᱷᱚᱱ ᱪᱟᱣᱞᱮ ᱠᱤᱨᱤᱧ ᱵᱟᱠᱷᱨᱟᱧ ᱢᱮᱱ ᱠᱮᱫ ᱠᱷᱟᱱ ᱩᱱᱟᱹᱜ ᱮᱢ ᱠᱟᱹᱢᱤ ᱠᱮᱫᱟ᱾ ᱴᱷᱤᱠ ᱜᱮᱭᱟ, ᱟᱢ ᱛᱟᱦᱮᱱ ᱢᱮ, ᱟᱢ ᱠᱩᱥᱤ ᱛᱟᱦᱮᱱ ᱢᱮ, ᱚᱠᱚᱭ ᱥᱟᱞᱟᱜ ᱮᱢ ᱛᱟᱦᱮᱱ ᱠᱷᱟᱱ ᱛᱟᱦᱮᱱ ᱢᱮ, ᱤᱧ ᱫᱚ ᱱᱚᱰᱮ ᱟᱢ ᱥᱟᱞᱟᱜ ᱫᱚ ᱛᱟᱦᱮᱸ ᱦᱚᱸ ᱵᱟᱹᱧ ᱛᱟᱦᱮᱱᱟ᱾ ᱟᱢ ᱪᱟᱞᱟᱜ ᱜᱮᱭᱟ? ᱪᱟᱞᱟᱜ ᱟᱨ ᱵᱟᱹᱧ ᱪᱟᱞᱟᱜ, ᱤᱧ ᱫᱚ ᱟᱞᱚᱢ ᱤᱭᱟᱹ ᱵᱟᱲᱟᱭᱤᱧᱟ᱾ ᱦᱟᱲᱟᱢ ᱵᱩᱰᱷᱤ ᱠᱟᱛᱷᱟ ᱠᱟᱱᱟ, ᱤᱱᱟᱹᱜ ᱫᱚ ᱧᱟᱢ ᱜᱮᱭᱟ᱾ ᱚᱱᱟᱢ ᱥᱟᱵ ᱞᱮᱠᱷᱟᱱ ᱜᱟᱱᱚᱜᱼᱟ? ᱪᱮᱱ ᱦᱚᱸ ᱱᱚᱰᱮ ᱚᱲᱮᱡ ᱜᱮᱭᱟ᱾ ᱟᱞᱚᱢ ᱪᱟᱞᱟᱜᱼᱟ, ᱟᱞᱚᱢ ᱪᱟᱞᱟᱜᱼᱟ᱾